ᱛᱮᱦᱮᱧ ᱪᱟᱞᱟᱜ ᱨᱮᱱᱟᱜ ᱛᱟᱦᱮᱸ ᱠᱟᱱᱟ ᱦᱳᱢ ᱜᱟᱨᱰ ᱮᱯᱞᱟᱭ ᱞᱟᱹᱜᱤᱫ ᱛᱮ, ᱚᱱᱟ ᱪᱤᱠᱟᱹ ᱤᱥᱤᱱ ᱵᱟᱥᱟᱝ ᱠᱚ ᱪᱟᱵᱟ ᱵᱟᱲᱟ ᱠᱟᱛᱮ ᱯᱚᱪᱷᱟ ᱯᱚᱪᱷᱤ ᱠᱚᱧ ᱪᱟᱵᱟ ᱵᱟᱲᱟ ᱠᱮᱜᱼᱟ᱾ ᱟᱨ ᱤᱱᱟᱹ ᱯᱚᱨᱮ ᱵᱤᱴᱤ ᱥᱟᱞᱟᱜ ᱨᱮᱰᱤ ᱟᱛᱮ ᱞᱤᱧ ᱪᱟᱞᱟᱣᱮᱱᱟ ᱚᱴᱳ ᱜᱟᱹᱰᱤ ᱛᱮ, ᱟᱨ ᱟᱹᱞᱤᱧ ᱥᱟᱶᱛᱮ ᱤᱨᱤᱞᱤᱧ ᱠᱩᱲᱤ ᱢᱤᱫᱴᱟᱝ ᱮ ᱪᱟᱞᱟᱣ ᱞᱮᱱ ᱛᱟᱦᱮᱸᱱ᱾ ᱛᱚ ᱪᱟᱞᱟᱣ ᱛᱮᱞᱮ ᱧᱮᱞᱮᱜᱼᱟ, ᱵᱟᱯᱟ ᱨᱮ, ᱱᱚᱣᱟ ᱫᱚ ᱪᱮᱫ ᱵᱷᱤᱲᱚ ᱠᱟᱱᱟ? ᱢᱟᱱᱮ ᱱᱚᱝᱠᱟ ᱠᱚ ᱵᱷᱤᱲᱚ ᱟᱠᱟᱫᱼᱟ ᱯᱩᱨᱟᱹ ᱵᱩᱡᱩᱫ ᱵᱩᱡᱩᱫ᱾ ᱛᱚ ᱠᱩᱲᱤ ᱜᱤᱫᱽᱨᱟᱹ ᱨᱮᱫᱚ ᱱᱟᱦᱟᱜ ᱠᱚᱢ ᱜᱮ ᱵᱷᱤᱲᱚ ᱛᱟᱦᱮᱸ ᱠᱟᱱᱟ, ᱚᱱᱟ ᱪᱤᱠᱟᱹᱛᱮ ᱮᱯᱞᱟᱭ ᱵᱟᱲᱟ ᱠᱟᱛᱮᱱ ᱟᱫᱚ ᱢᱤᱫᱴᱟᱝ ᱵᱟᱨᱭᱟ ᱠᱞᱤᱯ ᱠᱚᱧ ᱩᱴᱷᱟᱹᱣ ᱵᱟᱲᱟ ᱠᱮᱜᱼᱟ᱾ ᱤᱱᱟᱹ ᱯᱚᱨᱮ ᱛᱤᱧ ᱵᱷᱟᱹᱵᱤ ᱠᱮᱜᱼᱟ, ᱪᱚᱞᱚ ᱦᱮᱡ ᱢᱟᱵᱚᱱ ᱦᱮᱡ ᱟᱠᱟᱱᱟ, ᱚᱲᱟᱜ ᱠᱷᱚᱱ ᱵᱚᱱ ᱩᱰᱩᱠ ᱟᱠᱟᱱᱟ, ᱛᱚ ᱫᱤᱠᱩ ᱠᱟᱛᱷᱟ ᱛᱮ ᱵᱟᱠᱚ ᱞᱟᱹᱭᱟ ᱥᱮ, ᱴᱷᱟᱠᱩᱨᱚ ᱫᱮᱠᱷᱟ ᱠᱚ ᱠᱚᱫᱚᱲᱤ ᱵᱤᱠᱟ, ᱚᱱᱠᱟ ᱠᱟᱹᱡ ᱵᱚᱱ ᱠᱟᱹᱢᱤ ᱛᱚᱨᱟᱭᱟ᱾ ᱪᱚᱞᱚ, ᱢᱟᱱᱮ ᱡᱟᱦᱟᱸ ᱠᱟᱹᱢᱤ ᱞᱟᱹᱜᱤᱫ ᱵᱚᱱ ᱦᱮᱡ ᱞᱮᱱᱟ, ᱚᱱᱟ ᱦᱚᱸ ᱠᱟᱹᱢᱤ ᱪᱟᱵᱟᱭᱮᱱ ᱛᱟᱵᱚᱱᱟ, ᱟᱨ ᱵᱟᱹᱫᱽ ᱠᱟᱹᱡ ᱵᱚᱱ ᱧᱮᱞ ᱛᱚᱨᱟᱭᱟ᱾ ᱟᱹᱰᱤ ᱫᱤᱱ ᱦᱩᱭᱱᱟ ᱵᱟᱹᱫᱽ ᱦᱚᱸ ᱵᱟᱝ ᱧᱮᱞ ᱵᱟᱲᱟ ᱟᱠᱟᱱ ᱛᱟᱦᱮᱸᱫ᱾ ᱛᱚ ᱥᱮᱱ ᱟᱛᱮ ᱧᱮᱞ ᱠᱮᱫ ᱵᱤᱫᱟᱹᱞ ᱛᱮᱢᱟ ᱱᱚᱜᱼᱚᱭ ᱵᱤᱴᱤ ᱢᱟ ᱱᱟᱦᱟᱜ ᱜᱷᱚᱲᱟ ᱟᱛᱮ ᱪᱟᱞᱟᱜ ᱠᱟᱱᱟᱭ᱾ ᱧᱮᱞ ᱠᱮᱜᱼᱟ ᱞᱤᱧ ᱡᱮ ᱟᱫᱷᱟ ᱫᱚ ᱯᱚᱴᱨᱮ ᱮᱦᱚᱵ ᱵᱟᱲᱟ ᱜᱚᱫᱚᱜ ᱞᱟᱹᱜᱤᱫ, ᱟᱨ ᱟᱫᱷᱟ ᱢᱟ ᱱᱚᱲᱤ ᱯᱚᱠᱟ ᱯᱩᱨᱟᱹ ᱠᱚ ᱡᱚᱢᱮᱜᱼᱟ ᱠᱚ, ᱟᱨ ᱟᱫᱷᱟ ᱢᱟ ᱫᱟᱜ ᱵᱟᱝ ᱧᱟᱢᱮᱫ ᱛᱮ ᱪᱟᱰᱨᱟ ᱪᱟᱰᱨᱟᱜ ᱠᱟᱱᱟ, ᱟᱨ ᱟᱫᱷᱟᱱ ᱠᱚᱫᱚ ᱟᱹᱰᱤ ᱪᱮᱦᱨᱟ ᱫᱟᱞᱟᱭ ᱫᱟᱞᱟᱭ ᱠᱟᱱᱟ᱾ ᱛᱚ ᱱᱚᱜᱼᱚ ᱱᱚᱝᱠᱟ ᱡᱚᱛᱚᱱ ᱚᱵᱷᱟᱵᱽ ᱛᱮ ᱠᱟᱹᱡ ᱦᱩᱲᱩ ᱠᱚᱦᱚᱸ ᱵᱮᱥ ᱞᱮᱠᱟ ᱵᱟᱭ ᱦᱩᱭ ᱠᱟᱱ ᱛᱟᱵᱚᱱᱟ᱾ ᱛᱚ ᱧᱮᱞ ᱛᱮᱫᱚ ᱵᱮᱥ ᱜᱮ ᱧᱮᱞᱚᱜ ᱠᱟᱱᱟ, ᱦᱮᱞᱮ ᱵᱤ ᱠᱟᱹᱡ ᱦᱟᱱᱛᱮ ᱱᱟᱛᱮ ᱠᱟᱱᱟ᱾ ᱛᱚ ᱢᱚᱱᱮ ᱠᱚᱢᱟ ᱜᱚᱥᱚ ᱢᱟ ᱵᱩᱡᱷᱟᱹᱜ ᱜᱮᱭᱟ, ᱯᱩᱭᱥᱟᱹᱢ ᱠᱷᱚᱨᱚᱪ ᱠᱟᱜᱼᱟ ᱟᱨ ᱚᱱᱟ ᱨᱮᱱᱟᱜ ᱡᱩᱫᱤ ᱟᱣᱩᱴᱯᱩᱴ ᱵᱟᱢ ᱧᱟᱢᱟ᱾ ᱛᱚ ᱤᱱᱟᱹ ᱯᱚᱨᱮ ᱨᱩᱣᱟᱹᱲ ᱦᱩᱭᱱᱟ ᱚᱲᱟᱜ ᱥᱮᱱ ᱜᱮ᱾